ᱡᱚᱛᱚ ᱠᱚ ᱡᱤᱥᱩ ᱧᱩᱛᱩᱢ ᱛᱮ ᱡᱚᱦᱟᱨ᱾ ᱤᱧᱟᱹᱜ ᱧᱩᱛᱩᱢ ᱫᱚ ᱯᱟᱥᱴᱚᱨ ᱨᱚᱢᱮᱥ ᱢᱩᱨᱢᱩ, ᱠᱚᱠᱲᱟᱡᱷᱟᱲ, ᱟᱥᱟᱢ᱾ ᱛᱮᱦᱮᱧ ᱫᱚ ᱵᱤᱥᱮᱥ ᱠᱟᱭᱛᱮ ᱢᱤᱫᱴᱮᱡ ᱥᱟᱢᱟᱡᱤᱠ ᱵᱷᱤᱰᱤᱭᱳ ᱵᱮᱱᱟᱣ ᱨᱮᱱᱟᱜ ᱤᱧ ᱦᱩᱫᱤᱥ ᱠᱟᱫᱟ᱾ ᱤᱧᱟᱹᱜ ᱤᱭᱩᱴᱩᱵᱽ ᱪᱮᱱᱮᱞ ᱛᱤᱱᱟᱹᱜ ᱦᱚᱲ ᱯᱮ ᱧᱮᱞ ᱠᱟᱫᱟ, ᱡᱤᱭᱚᱱ ᱨᱮᱭᱟᱜ ᱦᱚᱨ, ᱟᱨ ᱚᱱᱟ ᱨᱮᱫᱚ ᱵᱟᱭᱵᱮᱞ ᱨᱮᱱᱟᱜ ᱠᱟᱛᱷᱟ ᱠᱚ ᱤᱧ ᱜᱟᱯᱟᱞᱢᱟᱨᱟᱣ ᱠᱟᱫᱟ᱾ ᱟᱫᱚ ᱚᱱᱟ ᱵᱟᱭᱵᱮᱞ ᱨᱮᱱᱟᱜ ᱠᱟᱛᱷᱟ ᱠᱚ ᱥᱟᱶ ᱥᱟᱶᱛᱮ ᱟᱵᱚᱣᱟᱜ ᱦᱚᱲ ᱦᱚᱯᱚᱱᱟᱜ ᱯᱟᱹᱦᱤᱞᱟᱜ ᱚᱠᱟ ᱫᱚ ᱦᱟᱯᱲᱟᱢ ᱠᱚ ᱠᱷᱚᱱ ᱨᱚᱲ ᱟᱹᱜᱩ ᱟᱠᱟᱱ ᱥᱮ ᱯᱟᱹᱦᱤᱞᱟᱜ ᱦᱟᱯᱲᱟᱢ ᱠᱚᱣᱟᱜ ᱯᱟᱹᱛᱭᱟᱹᱣ ᱪᱮᱫ ᱞᱮᱠᱟ ᱠᱟᱱᱟ, ᱚᱱᱟ ᱠᱚ ᱵᱤᱥᱚᱭ ᱨᱮ ᱛᱷᱚᱲᱟ ᱜᱟᱞᱢᱟᱨᱟᱣ ᱤᱧ ᱦᱩᱫᱤᱥ ᱠᱟᱫᱟ᱾ ᱤᱧ ᱫᱚ ᱤᱥᱟᱹᱭ ᱨᱮᱜᱤᱧ ᱡᱟᱱᱟᱢ ᱠᱟᱱᱟ, ᱢᱮᱱᱠᱷᱟᱱ ᱤᱧ ᱨᱮᱱ ᱜᱚᱲᱚᱢ ᱵᱟᱵᱟ ᱛᱟᱠᱚ ᱠᱚᱫᱚ ᱢᱟᱨᱮ ᱥᱚᱢᱟᱡᱽ ᱜᱮᱠᱚ ᱛᱟᱦᱮᱸ ᱠᱟᱱᱟ᱾ ᱟᱨ ᱚᱱᱟ ᱞᱮᱠᱟᱛᱮ ᱯᱟᱹᱦᱤᱞᱟᱜ ᱵᱤᱥᱚᱭ ᱠᱚ ᱵᱟᱵᱚᱛ ᱨᱮ ᱚᱱᱟ ᱠᱚ ᱛᱷᱚᱲᱟ ᱰᱩᱸᱰᱷᱟᱹᱣ ᱠᱟᱛᱮᱫ ᱥᱮ ᱚᱱᱟ ᱠᱚ ᱵᱟᱰᱟᱭ ᱠᱟᱛᱮᱫ, ᱪᱮᱫ ᱞᱮᱠᱟ ᱯᱟᱹᱦᱤᱞ ᱨᱮᱱ ᱦᱚᱲ ᱠᱚᱠᱚ ᱯᱟᱹᱛᱭᱟᱹᱣ ᱠᱟᱱᱟ ᱥᱮ ᱠᱚ ᱵᱟᱰᱟᱭᱟ ᱟᱵᱚᱣᱟᱜ ᱫᱷᱚᱨᱚᱢ ᱠᱚᱨᱚᱢ ᱥᱮ ᱟᱵᱚᱣᱟᱜ, ᱟᱵᱚ ᱚᱠᱟ ᱠᱷᱚᱡ ᱵᱚᱱ ᱦᱮᱡ ᱮᱱᱟ ᱥᱮ ᱟᱵᱚ ᱫᱚᱵᱚᱱ ᱚᱠᱚᱭ ᱨᱮᱱ ᱠᱟᱱᱟ, ᱟᱨ ᱚᱱᱟ ᱠᱚ ᱵᱤᱥᱚᱭ ᱛᱮ ᱛᱮᱦᱮᱧᱟᱜ ᱵᱷᱤᱰᱤᱭᱳ ᱨᱮ ᱟᱯᱮᱧ ᱞᱟᱹᱭ ᱟᱯᱮ ᱠᱟᱱᱟ᱾ ᱟᱨ ᱱᱚᱣᱟ ᱨᱮ ᱡᱩᱫᱤ ᱡᱟᱦᱟᱱᱟᱜ ᱵᱷᱩᱞ ᱵᱷᱨᱟᱱᱛᱤ ᱦᱩᱭᱩᱜ ᱠᱷᱟᱱ, ᱫᱟᱭᱟ ᱠᱟᱛᱮ ᱤᱠᱟᱹ ᱠᱟᱹᱧ ᱛᱟᱵᱚᱱ ᱯᱮ᱾ ᱟᱨ ᱡᱩᱫᱤ ᱥᱟᱨᱮᱡ ᱟᱸᱡᱚᱢ ᱥᱟᱱᱟ ᱯᱮ ᱠᱷᱟᱱ, ᱠᱚᱢᱮᱱᱴᱥ ᱨᱮ ᱞᱟᱹᱭᱟᱹᱧ ᱯᱮ, ᱟᱨᱦᱚᱸ ᱥᱟᱨᱮᱡᱟᱜ ᱠᱚᱧ ᱞᱟᱹᱭ ᱟᱵᱚᱱᱟ᱾ ᱟᱫᱚ ᱛᱮᱦᱮᱧ ᱫᱚ ᱠᱟᱱᱟ ᱟᱵᱚᱣᱟᱜ ᱦᱚᱲ ᱦᱚᱯᱚᱱᱟᱜ ᱥᱮᱫᱟᱭᱟᱜ ᱯᱟᱹᱛᱭᱟᱹᱣ, ᱡᱮ ᱫᱷᱟᱹᱨᱛᱤ ᱫᱚ ᱪᱮᱫ ᱞᱮᱠᱟ ᱥᱤᱨᱡᱟᱹᱣ ᱞᱮᱱᱟ ᱥᱮ ᱚᱠᱚᱭ ᱥᱤᱨᱡᱟᱹᱣ ᱞᱮᱫᱟ, ᱚᱱᱟ ᱠᱚ ᱵᱤᱥᱚᱭ ᱨᱮᱧ ᱞᱟᱹᱭ ᱟᱵᱚᱱᱟ᱾ ᱟᱫᱚ ᱠᱷᱟᱴᱚ ᱛᱮ ᱛᱮᱦᱮᱧ ᱢᱤᱫ ᱵᱟᱨ ᱠᱟᱛᱷᱟᱧ ᱞᱟᱹᱭ ᱟᱵᱚᱱᱟ, ᱟᱨ ᱚᱱᱟ ᱫᱚ ᱦᱩᱭᱩᱜ ᱠᱟᱱᱟ ᱫᱷᱟᱹᱨᱛᱤ ᱥᱤᱨᱡᱟᱹᱣ ᱨᱮᱭᱟᱜ ᱟᱵᱚ ᱦᱚᱲ ᱦᱚᱯᱚᱱᱟᱜ ᱯᱟᱹᱛᱭᱟᱹᱣ᱾ ᱫᱷᱟᱹᱨᱛᱤ ᱫᱚ ᱠᱟᱛᱷᱟᱭ ᱡᱟᱞᱟᱠᱷᱟᱨ ᱫᱟᱜ ᱛᱮ ᱰᱩᱵᱟᱹ ᱮᱥᱮᱫ ᱜᱮ ᱛᱟᱦᱮᱸ ᱠᱟᱱᱟ᱾ ᱨᱚᱦᱚᱲ ᱚᱛ ᱫᱚ ᱵᱟᱝ ᱛᱟᱦᱮᱸ ᱠᱟᱱᱟ᱾ ᱴᱷᱟᱹᱠᱩᱨ ᱥᱚᱸᱜᱮ ᱛᱮᱱ ᱫᱮᱵ ᱠᱚᱫᱚ ᱚᱱᱟ ᱡᱟᱞᱟᱠᱷᱟᱨ ᱨᱮᱠᱚ ᱨᱟᱡᱚᱜᱼᱟ᱾ ᱢᱤᱫᱴᱮᱡ ᱫᱮᱵ ᱫᱚ ᱠᱟᱛᱷᱟᱭ ᱟᱪᱠᱟ ᱜᱮ ᱦᱩᱫᱤᱥ ᱦᱮᱡ ᱟᱫᱮᱭᱟ, ᱵᱟᱝᱢᱟ ᱢᱟᱱᱣᱟ ᱵᱚᱱ ᱵᱮᱱᱟᱣ ᱞᱮᱠᱚ ᱠᱷᱟᱱ ᱟᱹᱰᱤ ᱵᱮᱥ ᱦᱩᱭ ᱠᱚᱜᱼᱟ᱾ ᱟᱫᱚ ᱴᱷᱟᱹᱠᱩᱨᱮ ᱞᱟᱹᱭ ᱟᱫᱮᱭᱟ᱾ ᱴᱷᱟᱹᱠᱩᱨ ᱚᱱᱟᱭ ᱟᱸᱡᱚᱢ ᱠᱮᱫ ᱠᱷᱟᱱ ᱟᱹᱰᱤᱭᱮ ᱠᱩᱥᱤᱭᱮᱱᱟ᱾ ᱟᱨ ᱢᱟᱹᱞᱤᱱ ᱵᱩᱰᱷᱤ ᱠᱚ ᱢᱮᱛᱟᱭ ᱢᱤᱫᱴᱮᱱ ᱫᱮᱵ ᱠᱩᱲᱤᱭᱮ ᱢᱮᱛᱟᱫᱮᱭᱟ, ᱵᱟᱨᱭᱟ ᱢᱩᱴᱷᱟᱹᱱ ᱵᱮᱱᱟᱣᱟ ᱢᱮᱱᱛᱮ᱾ ᱠᱷᱟᱱ ᱢᱟᱹᱞᱤᱱ ᱵᱩᱰᱷᱤ ᱟᱹᱪᱩ ᱞᱮᱫᱮ ᱧᱟᱢ ᱞᱮᱫᱮ ᱫᱟᱜ ᱯᱷᱚᱛᱚ ᱦᱟᱛᱟᱣ ᱠᱟᱛᱮ ᱵᱟᱨᱭᱟ ᱢᱩᱴᱷᱟᱹᱱᱮ ᱵᱮᱱᱟᱣ ᱠᱮᱫᱟ᱾ ᱫᱚᱥᱟᱨ ᱵᱮᱞᱟ ᱱᱮᱜᱼᱮ ᱵᱮᱱᱟᱣ ᱯᱩᱨᱟᱹᱣ ᱞᱮᱫ ᱛᱮ ᱨᱚᱦᱚᱲᱚᱜ ᱞᱟᱹᱜᱤᱫ ᱥᱤᱛᱩᱝ ᱨᱮᱭᱮ ᱛᱟᱥᱮ ᱟᱠᱟᱫᱟ᱾ ᱚᱱᱟ ᱛᱟᱠ ᱨᱮᱜᱮ ᱥᱤᱧ ᱥᱟᱫᱚᱢ ᱫᱟᱜ ᱧᱩᱧᱩᱭ ᱦᱮᱡ ᱮᱱ ᱟᱨ ᱚᱱᱟ ᱠᱤᱱ ᱢᱩᱴᱷᱟᱹᱱ ᱫᱚᱢ ᱞᱮᱵᱮᱫ ᱵᱟᱹᱲᱤᱡ ᱠᱮᱫ᱾ ᱢᱟᱹᱞᱤᱱ ᱵᱩᱰᱷᱤ ᱚᱱᱟ ᱧᱮᱞᱛᱮ ᱟᱹᱰᱤᱭᱮ ᱵᱷᱟᱵᱽᱱᱟᱭᱮᱱᱟ ᱟᱨ ᱴᱷᱟᱹᱠᱩᱨᱮ ᱞᱟᱹᱭ ᱟᱫᱮᱭᱟ ᱠᱟᱛᱷᱟᱭ᱾ ᱥᱤᱧ ᱥᱟᱫᱚᱢ ᱫᱚ ᱦᱤᱥᱠᱟᱹᱛᱮ ᱚᱱᱟ ᱠᱤᱱ ᱢᱩᱴᱷᱟᱹᱱᱮ ᱞᱮᱵᱮᱫ ᱵᱟᱹᱲᱤᱡ ᱟᱠᱟᱫᱟ᱾ ᱴᱷᱟᱹᱠᱩᱨ ᱫᱚ ᱥᱤᱧ ᱥᱟᱫᱚᱢ ᱟᱹᱰᱤᱭᱮ ᱫᱷᱚᱢᱠᱟᱣ ᱠᱮᱫᱮᱭᱟ, ᱢᱮᱛᱟᱫᱮᱭᱟᱭ, ᱢᱮᱱ, ᱟᱨ ᱫᱚ ᱟᱞᱚᱢ ᱚᱱᱠᱟᱭᱟ᱾ ᱟᱨ ᱢᱟᱹᱞᱤᱱ ᱵᱩᱰᱷᱤᱭᱮ ᱢᱮᱛᱟᱫᱮᱭᱟ, ᱫᱩ ᱟᱨᱦᱚᱸ ᱵᱮᱱᱟᱣ ᱡᱩᱛ ᱢᱮ᱾ ᱟᱫᱚ ᱵᱮᱱᱟᱣ ᱟᱹᱨᱩ ᱠᱮᱫ ᱛᱮᱭᱮ ᱨᱚᱦᱚᱲ ᱡᱩᱛ ᱠᱮᱫ ᱠᱷᱟᱱ ᱴᱷᱟᱹᱠᱩᱨᱮ ᱟᱨᱚᱡ ᱟᱫᱮᱭᱟ ᱡᱤᱵᱽ ᱫᱟᱱᱮ ᱮᱢᱟᱜᱼᱟ ᱢᱮᱱᱛᱮ᱾ ᱴᱷᱟᱹᱠᱩᱨ ᱫᱚ ᱢᱟᱹᱞᱤᱱ ᱵᱩᱰᱷᱤᱭᱮ ᱢᱮᱛᱟᱫᱮᱭᱟ, ᱫᱩ ᱤᱧ ᱚᱲᱟᱜ ᱨᱮ ᱢᱮᱱᱟᱜ, ᱤᱧ ᱚᱲᱟᱜ ᱨᱮ ᱥᱮᱱᱚᱜ ᱛᱮ ᱡᱤᱣᱮᱫ ᱡᱤᱣᱤ ᱟᱹᱜᱩᱭ ᱢᱮ᱾ ᱫᱩᱣᱟᱹᱨ ᱪᱚᱴ ᱨᱮ ᱟᱠᱟᱣᱟᱠᱟᱱ ᱡᱤᱣᱤ ᱫᱚ ᱟᱞᱚᱢ ᱟᱹᱜᱩᱭᱟ, ᱵᱟᱝᱠᱷᱟᱱ ᱵᱷᱟᱨᱟᱜ ᱵᱷᱟᱴ ᱵᱚᱛᱮ ᱠᱚᱜᱼᱟ᱾ ᱥᱮᱱᱮᱨ ᱨᱮ ᱟᱠᱟᱣᱟᱠᱟᱱ ᱡᱤᱣᱤ ᱫᱚ ᱢᱟᱱᱣᱟ ᱡᱤᱣᱤ ᱠᱟᱱᱟ, ᱚᱱᱟ ᱵᱟᱲᱮ ᱟᱹᱜᱩᱭ ᱢᱮ᱾ ᱢᱟᱹᱞᱤᱱ ᱵᱩᱰᱷᱤ ᱢᱟ ᱜᱤᱰᱨᱤ ᱜᱮ ᱛᱟᱦᱮᱸ ᱠᱟᱱ᱾ ᱥᱮᱱᱮᱨ ᱨᱮ ᱟᱠᱟᱣᱟᱠᱟᱱ ᱡᱤᱣᱤ ᱫᱚ ᱪᱩᱸᱫᱩᱜ ᱵᱟᱲᱟ ᱠᱟᱛᱮ ᱵᱟᱭ ᱛᱤᱭᱳᱜ ᱫᱟᱲᱮᱭᱟᱫᱟ᱾ ᱟᱨ ᱜᱚᱲᱚ ᱠᱚ ᱵᱟᱝ ᱠᱚ ᱛᱟᱦᱮᱸ ᱠᱟᱱᱛᱮ ᱠᱟᱡᱮ ᱛᱮᱜᱮ ᱫᱤᱠᱷᱤ ᱛᱮ ᱞᱟᱛᱟᱨ ᱨᱮᱭᱟᱜ ᱡᱤᱣᱤ ᱜᱚᱫ ᱤᱫᱤ ᱦᱩᱭᱮᱱ ᱛᱟᱭᱟ᱾ ᱦᱩᱫᱤᱥ ᱠᱮᱫᱟᱭ, ᱴᱷᱟᱹᱠᱩᱨ ᱫᱚ ᱚᱦᱚᱭ ᱵᱟᱰᱟᱭ ᱧᱟᱢ ᱞᱮᱭᱟ᱾ ᱴᱷᱟᱹᱠᱩᱨ ᱴᱷᱮᱱ ᱮ ᱤᱫᱤ ᱠᱮᱫ ᱠᱷᱟᱱ ᱩᱱᱤ ᱫᱚ ᱵᱮᱜᱚᱨ ᱧᱮᱞ ᱵᱟᱨᱱᱟᱣ ᱠᱟᱛᱮ ᱜᱮ ᱚᱱᱟ ᱠᱤᱱ ᱢᱩᱴᱷᱟᱹᱱ ᱨᱮᱭ ᱟᱫᱮᱨ ᱠᱮᱫᱟ᱾ ᱟᱫᱮᱨ ᱞᱮ ᱧᱟᱢ ᱞᱮᱫ ᱚᱱᱟ ᱠᱤᱱ ᱢᱩᱴᱷᱟᱹᱱ ᱫᱚ ᱪᱮᱬᱮ ᱜᱚᱫ ᱮᱱ ᱛᱮ ᱯᱷᱩᱨ ᱢᱮᱱᱛᱮ ᱠᱤᱱ ᱩᱰᱟᱹᱣ ᱜᱚᱫ ᱮᱱᱟ᱾ ᱟᱨ ᱡᱟᱞᱟᱠᱷᱟᱨ ᱪᱮᱛᱟᱱ ᱨᱮ ᱢᱟᱸᱰᱨᱟᱣ ᱠᱤᱱ ᱮᱦᱚᱵ ᱮᱱᱟ᱾ ᱢᱟᱹᱞᱤᱱ ᱵᱩᱰᱷᱤ ᱨᱮᱭᱟᱜ ᱯᱷᱚᱨᱯᱷᱩᱸᱫᱤ ᱥᱚᱫᱚᱨᱮᱱ ᱛᱮ ᱴᱷᱟᱹᱠᱩᱨ ᱫᱚ ᱩᱱᱤᱭᱮ ᱥᱟᱹᱡᱟᱹᱭ ᱠᱮᱫᱮᱭᱟ ᱟᱨᱮ ᱵᱷᱩᱛ ᱜᱚᱫ ᱠᱮᱫᱮᱭᱟ᱾ ᱟᱹᱰᱤ ᱫᱤᱱ ᱛᱟᱭᱚᱢ ᱴᱷᱟᱹᱠᱩᱨ ᱴᱷᱮᱱ ᱩᱱᱠᱤᱱ ᱪᱮᱬᱮ ᱠᱤᱱ ᱦᱮᱡ ᱮᱱᱟ ᱟᱨ ᱠᱤᱱ ᱱᱮᱦᱚᱨ ᱟᱫᱮᱭᱟ, ᱛᱩᱠᱟᱹᱭ ᱞᱟᱹᱜᱤᱫ ᱫᱟᱭᱟᱛᱮ ᱡᱟᱭᱜᱟᱭ ᱮᱢᱟ ᱠᱤᱱᱟ ᱢᱮᱱᱛᱮ᱾ ᱟᱫᱚ ᱫᱮᱵ ᱠᱚ ᱥᱟᱵᱷᱟ ᱠᱚ ᱡᱟᱨᱣᱟᱭᱮᱱᱟ ᱟᱨ ᱠᱚ ᱠᱩᱯᱩᱞᱤᱜ ᱠᱟᱱᱟ, ᱫᱮ ᱵᱷᱟᱞᱟ ᱱᱩᱠᱤᱱ ᱪᱮᱬᱮ ᱞᱟᱹᱜᱤᱫ ᱪᱮᱫ ᱞᱮᱠᱟᱛᱮ ᱡᱟᱭᱜᱟ ᱵᱚᱱ ᱵᱮᱱᱟᱣᱟ? ᱚᱠᱚᱭ ᱱᱚᱝᱠᱟ, ᱚᱠᱚᱭ ᱫᱚ ᱦᱟᱱᱠᱟ ᱠᱚ ᱥᱚᱞᱦᱟ ᱠᱚ ᱮᱢ ᱠᱮᱫᱟ᱾ ᱟᱫᱚ ᱢᱤᱫ ᱵᱟᱨ ᱡᱤᱣᱤᱣᱟᱱ ᱠᱚ ᱧᱩᱢ ᱠᱮᱫ ᱠᱚᱣᱟ, ᱡᱮᱢᱚᱱ ᱩᱱᱠᱩ ᱦᱚᱛᱮᱛᱮ ᱫᱟᱜ ᱪᱮᱛᱟᱱ ᱨᱮ ᱚᱛᱮᱛ ᱠᱚ ᱵᱮᱱᱟᱣ᱾ ᱯᱟᱹᱦᱤᱞ ᱛᱮᱫᱚ ᱛᱟᱭᱟᱱ ᱠᱚ ᱦᱚᱦᱚᱣᱟᱫᱮᱭᱟ, ᱢᱮᱛᱟᱫᱮᱭᱟ ᱠᱚ, "ᱫᱮ ᱵᱷᱟᱞᱟ ᱫᱟᱜ ᱞᱟᱛᱟᱨ ᱠᱷᱚᱱ ᱦᱟᱥᱟ ᱨᱟᱠᱟᱵ ᱟᱹᱜᱩᱭ ᱛᱟᱵᱚᱱ ᱢᱮ᱾" ᱛᱟᱭᱟᱱ ᱫᱚ ᱟᱹᱪᱩ ᱞᱮᱫᱮ ᱧᱟᱢ ᱞᱮᱫᱮ ᱩᱱᱩᱢ ᱟᱬᱜᱚ ᱠᱟᱛᱮ ᱦᱟᱥᱟᱭ ᱜᱩᱜᱩ ᱟᱹᱜᱩᱭᱮᱫ ᱛᱟᱦᱮᱸ ᱠᱟᱱᱟ, ᱢᱮᱱᱠᱷᱟᱱ ᱟᱛᱨᱟ ᱨᱮᱜᱮ ᱡᱚᱛᱚ ᱦᱟᱥᱟ ᱵᱚᱦᱮᱞ ᱪᱟᱵᱟᱭᱮᱱᱟ᱾ ᱤᱱᱟᱹ ᱠᱟᱛᱮ ᱥᱚᱞᱮ ᱤᱪᱟᱹᱜ ᱠᱚ ᱟᱹᱪᱩ ᱠᱮᱫᱮᱭᱟ᱾ ᱢᱮᱛᱟᱫᱮ ᱪᱷᱚᱴ ᱩᱱᱩᱢ ᱜᱚᱫ ᱮᱱᱟᱭ ᱟᱨ ᱦᱟᱥᱟ ᱪᱤᱢᱴᱟᱹ ᱟᱹᱜᱩᱭᱮᱫ ᱛᱟᱦᱮᱸ ᱠᱟᱱᱟ, ᱢᱮᱱᱠᱷᱟᱱ ᱟᱹᱜᱩ ᱟᱹᱜᱩ ᱛᱮᱜᱮ ᱡᱚᱛᱚ ᱦᱟᱥᱟ ᱞᱮ ᱪᱟᱵᱟᱭᱮᱱᱟ᱾ ᱚᱱᱟ ᱛᱟᱭᱚᱢ ᱨᱟᱜᱷᱚᱵ ᱵᱳᱣᱟᱲ ᱠᱚ ᱟᱹᱪᱩ ᱠᱮᱫᱮᱭᱟ, ᱩᱱᱤ ᱦᱚᱸ ᱵᱟᱭ ᱨᱟᱠᱟᱵ ᱥᱮᱴᱮᱨ ᱫᱟᱲᱮᱭᱟᱫᱟ᱾ ᱤᱱᱟᱹ ᱛᱟᱭᱚᱢ ᱫᱷᱤᱨᱤ ᱠᱟᱴᱠᱚᱢ ᱠᱚ ᱢᱮᱛᱟᱫᱮᱭᱟ, ᱩᱱᱤ ᱦᱚᱸ ᱵᱟᱭ ᱨᱟᱠᱟᱵ ᱫᱟᱲᱮᱭᱟᱫᱟ᱾ ᱡᱚᱛᱚ ᱦᱟᱥᱟ ᱵᱚᱦᱮᱞ ᱪᱟᱵᱟᱭᱮᱱᱟ᱾ ᱥᱮᱥ ᱨᱮ ᱞᱮᱸᱰᱮᱫ ᱠᱚ ᱟᱹᱪᱩ ᱠᱮᱫᱮᱭᱟ, ᱦᱟᱥᱟ ᱨᱟᱠᱟᱵ ᱮ ᱫᱷᱩᱨᱟᱹᱣ ᱮᱱᱟ᱾ ᱫᱟᱜ ᱞᱟᱛᱟᱨ ᱚᱛ ᱨᱮᱭᱟᱜ ᱦᱟᱥᱟ ᱡᱚᱢᱮᱫ ᱠᱟᱱᱟᱭ ᱟᱨ ᱪᱟᱸᱰᱵᱚᱞ ᱛᱮ ᱫᱟᱜ ᱪᱮᱛᱟᱱ ᱨᱮ ᱩᱰᱩᱝ ᱠᱟᱜ ᱠᱟᱱᱟ᱾ ᱢᱮᱱᱮᱠ ᱡᱚᱛᱚ ᱦᱟᱥᱟ ᱵᱩᱦᱮᱞ ᱦᱚᱨᱟᱭᱮᱱ ᱛᱮ ᱚᱛᱮᱛ ᱫᱚ ᱵᱟᱭ ᱵᱮᱱᱟᱣ ᱫᱟᱲᱮᱭᱟᱫᱟ᱾ ᱫᱮᱵ ᱠᱚ ᱚᱱᱟ ᱠᱚ ᱧᱮᱞ ᱠᱮᱫ ᱛᱮ ᱟᱸᱥ ᱪᱷᱩᱴᱟᱹᱣ ᱮᱱᱟ ᱠᱚ᱾ ᱠᱷᱟᱱ ᱜᱮᱜᱮ ᱛᱮᱨᱮᱧ ᱫᱚᱭ ᱥᱚᱞᱦᱟᱣᱟᱫ ᱠᱚᱣᱟ, ᱢᱮᱛᱟᱫ ᱠᱚᱣᱟᱭ, ᱫᱟᱜ ᱨᱮ ᱢᱟᱨᱟᱝ ᱩᱛᱟᱹᱨ ᱦᱚᱨᱚ ᱢᱮᱱᱟᱭᱟ᱾ ᱩᱱᱤᱭᱟᱜ ᱯᱩᱱᱩᱱ ᱡᱟᱸᱜᱟ ᱢᱮᱲᱦᱮᱫ ᱥᱤᱠᱲᱤ ᱛᱮᱯᱮ ᱪᱟᱹᱰᱭᱟᱹᱣ ᱞᱮᱛᱟᱭ ᱠᱷᱟᱱ ᱚᱛ ᱫᱚ ᱠᱷᱟᱹᱴᱤ ᱜᱮ ᱞᱮᱸᱰᱮᱫ ᱮ ᱨᱟᱠᱟᱵ ᱫᱟᱲᱮᱭᱟᱜᱼᱟ᱾ ᱫᱮᱵ ᱠᱚ ᱟᱸᱥ ᱫᱷᱚᱨᱟᱣᱮᱱ ᱛᱟᱠᱚ ᱛᱮ ᱦᱚᱨᱚ ᱠᱚ ᱪᱟᱹᱰᱭᱟᱹᱣ ᱠᱮᱫᱮᱭᱟ᱾ ᱟᱫᱚ ᱩᱱᱤ ᱞᱮᱸᱰᱮᱫ ᱫᱟᱜ ᱞᱟᱛᱟᱨ ᱨᱮ ᱦᱟᱥᱟᱭ ᱡᱚᱢᱮᱫ ᱠᱟᱱᱟ ᱟᱨ ᱦᱚᱨᱚ ᱫᱮᱭᱟ ᱨᱮᱭ ᱩᱰᱩᱠ ᱜᱚᱫ ᱠᱟᱜ ᱠᱟᱱᱟ᱾ ᱚᱱᱠᱟ ᱚᱱᱠᱟ ᱛᱮ ᱦᱚᱨᱚ ᱫᱮᱭᱟ ᱨᱮ ᱨᱚᱦᱚᱲ ᱚᱛ ᱵᱮᱱᱟᱣ ᱮᱱᱟ᱾ ᱠᱷᱟᱱ ᱴᱷᱟᱹᱠᱩᱨ ᱫᱚ ᱚᱱᱟ ᱨᱚᱦᱚᱲ ᱚᱛ ᱨᱮ ᱫᱟᱨᱮ ᱟᱨ ᱜᱷᱟᱥ ᱠᱚᱭ ᱚᱢᱚᱱ ᱚᱪᱚ ᱠᱮᱫᱟ᱾ ᱚᱱᱟ ᱚᱛᱮᱛ ᱜᱮ ᱵᱟᱹᱭ ᱵᱟᱹᱭ ᱛᱮ ᱦᱟᱨᱟ ᱤᱫᱤᱭᱮᱱᱟ᱾ ᱠᱷᱟᱱ ᱴᱷᱟᱹᱠᱩᱨ ᱫᱚ ᱦᱟᱥᱟᱭ ᱟᱬᱜᱚᱢ ᱥᱟᱹᱨᱭᱟᱹᱣ ᱚᱪᱚ ᱠᱮᱫᱟ᱾ ᱟᱬᱜᱚᱢ ᱟᱬᱜᱚᱢ ᱛᱮ ᱡᱟᱭᱜᱟ ᱡᱟᱭᱜᱟ ᱨᱮ ᱥᱟᱹᱢᱵᱷᱟᱹᱲᱟᱭᱮᱱᱟ᱾ ᱚᱱᱟ ᱜᱮ ᱵᱩᱨᱩ ᱫᱚ᱾ ᱤᱱᱟᱹ ᱛᱟᱭᱚᱢ ᱥᱤᱨᱟᱹᱢ ᱜᱷᱟᱥ, ᱫᱷᱩᱵᱤ ᱜᱷᱟᱥ ᱟᱨ ᱟᱹᱰᱤ ᱞᱮᱠᱟᱱ ᱜᱷᱟᱥ, ᱠᱟᱨᱟᱢ ᱫᱟᱨᱮ, ᱴᱚᱯᱮ ᱥᱟᱨᱡᱚᱢ, ᱞᱟᱵᱟᱲ ᱟᱛᱱᱟᱜ, ᱞᱟᱰᱮᱭᱟ ᱢᱟᱛᱠᱚᱢ ᱟᱨ ᱟᱭᱢᱟ ᱞᱮᱠᱟᱱᱟᱜ ᱨᱩᱠ ᱵᱤᱨᱤᱫ ᱛᱮ ᱡᱟᱱᱟᱢ ᱦᱚᱪᱚ ᱠᱮᱫᱼᱟ᱾ ᱫᱷᱟᱹᱨᱛᱤ ᱫᱚ ᱠᱮᱴᱮᱡ ᱮᱱᱟ᱾ ᱚᱛ ᱞᱟᱲᱟᱣ ᱞᱮᱱ ᱨᱮ ᱦᱚᱲ ᱦᱚᱯᱚᱱ ᱠᱚ ᱢᱮᱱᱟ ᱠᱟᱛᱷᱟᱭ ᱫᱷᱟᱹᱨᱛᱤ ᱦᱟᱢᱟᱞ ᱛᱮ ᱦᱚᱨᱚᱣᱟᱜ ᱡᱟᱸᱜᱟ ᱨᱟᱦᱟᱣ ᱛᱟᱭ ᱨᱮᱜᱮ ᱩᱥᱠᱩ ᱯᱩᱥᱠᱩ ᱡᱚᱠᱷᱮᱡ ᱫᱷᱟᱹᱨᱛᱤ ᱞᱟᱲᱟᱣ ᱠᱟᱱᱟ ᱟᱨ ᱦᱚᱨᱚ ᱦᱟᱯᱮᱱ ᱥᱮᱥ ᱫᱷᱟᱣ ᱫᱮᱭᱟ ᱠᱷᱚᱱ ᱫᱷᱟᱹᱨᱛᱤᱭᱮ ᱤᱨᱪᱤ ᱜᱤᱰᱤ ᱞᱮᱠᱷᱟᱱ ᱫᱷᱟᱹᱨᱛᱤ ᱥᱮᱥᱚᱜᱼᱟ ᱟᱨ ᱟᱛᱷᱟᱱ ᱫᱟᱜ ᱨᱮ ᱩᱱᱩᱢ ᱛᱟᱹᱯᱩᱜᱚᱜᱼᱟ᱾ ᱱᱚᱣᱟ ᱫᱚ ᱫᱷᱟᱹᱨᱛᱤ ᱥᱤᱨᱡᱟᱹᱣ ᱨᱮᱭᱟᱜ ᱦᱚᱲ ᱦᱚᱯᱚᱱᱟᱜ ᱯᱟᱹᱛᱭᱟᱹᱣ ᱠᱟᱱᱟ᱾ ᱟᱨ ᱥᱟᱨᱮᱡᱟᱜ ᱟᱨᱦᱚᱸ ᱢᱟᱱᱣᱟᱣᱟᱜ ᱡᱟᱱᱟᱢ ᱵᱤᱥᱚᱭ ᱨᱮ ᱵᱚᱱ ᱟᱸᱡᱚᱢᱟ᱾ ᱢᱟᱨᱮ ᱦᱟᱯᱲᱟᱢ ᱠᱚ ᱥᱮ ᱠᱟᱨᱟᱢ ᱵᱤᱱᱛᱤ ᱠᱚᱨᱮ ᱪᱮᱫ ᱞᱮᱠᱟ ᱠᱚ ᱞᱟᱹᱭ ᱟᱹᱜᱩ ᱟᱠᱟᱫᱟ᱾ ᱟᱨ ᱛᱮᱦᱮᱧ ᱚᱱᱟ ᱠᱚ ᱵᱤᱥᱚᱭ ᱨᱮ ᱵᱟᱭᱵᱮᱞ ᱠᱚ ᱛᱩᱞᱩᱡ ᱡᱩᱨᱤ ᱠᱟᱛᱮ, ᱵᱟᱭᱵᱮᱞ ᱠᱚ ᱛᱩᱞᱩᱡ ᱪᱮᱫ ᱠᱚ ᱡᱩᱨᱤᱜ ᱛᱟᱵᱚᱱᱟ ᱟᱵᱚ ᱦᱚᱲ ᱦᱚᱯᱚᱱ ᱵᱤᱥᱚᱭ ᱨᱮ, ᱟᱨ ᱚᱱᱟ ᱠᱚ ᱥᱟᱨᱮᱡ ᱫᱤᱱ ᱨᱮᱧ ᱞᱟᱹᱭ ᱤᱫᱤᱭᱟᱵᱚᱱᱟ᱾ ᱵᱟᱭᱵᱮᱞ ᱨᱮᱭᱟᱜ ᱠᱟᱛᱷᱟ ᱠᱚ ᱥᱟᱶ ᱥᱟᱶᱛᱮ ᱟᱵᱚᱣᱟᱜ ᱦᱚᱲ ᱦᱚᱯᱚᱱᱟᱜ ᱵᱤᱥᱣᱟᱹᱥ ᱨᱮᱭᱟᱜ ᱠᱟᱛᱷᱟ ᱠᱚᱦᱚᱸ ᱵᱚᱱ ᱵᱟᱰᱟᱭ ᱤᱫᱤᱭᱟ ᱥᱮᱧ ᱞᱟᱹᱭ ᱤᱫᱤᱭᱟᱵᱚᱱᱟ᱾ ᱟᱨ ᱚᱱᱟᱛᱮ ᱟᱨᱦᱚᱸ ᱥᱟᱨᱮᱡᱟᱜ ᱵᱷᱤᱰᱤᱭᱳ ᱨᱮ ᱟᱵᱚ ᱵᱚᱱ ᱧᱮᱞᱟ, ᱚᱱᱟ ᱫᱚ ᱢᱟᱱᱣᱟ ᱚᱠᱟ ᱞᱮᱠᱟ ᱠᱚ ᱥᱤᱨᱡᱟᱹᱣ ᱮᱱᱟ ᱥᱮ ᱚᱠᱟ ᱞᱮᱠᱟ ᱠᱚ ᱦᱩᱭᱮᱱᱟ ᱢᱟᱱᱣᱟ, ᱟᱨ ᱟᱵᱚ ᱚᱠᱟ ᱨᱮᱵᱚᱱ ᱛᱟᱦᱮᱸ ᱠᱟᱱᱟ ᱟᱨ ᱚᱠᱟ ᱚᱠᱟᱛᱮ ᱚᱠᱟ ᱠᱷᱚᱱ ᱵᱚᱱ ᱦᱮᱡ ᱮᱱᱟ, ᱚᱱᱟ ᱠᱚ ᱵᱤᱥᱚᱭ ᱨᱮ ᱥᱟᱨᱮᱡ ᱫᱤᱱᱤᱧ ᱞᱟᱹᱭ ᱟᱵᱚᱱᱟ᱾ ᱟᱨ ᱛᱤᱱᱟᱹᱜ ᱦᱚᱲ ᱯᱮ ᱠᱩᱥᱤᱭᱟᱜᱼᱟ ᱥᱮ ᱵᱟᱰᱟᱭ ᱥᱟᱱᱟ ᱯᱮᱭᱟ, ᱠᱚᱢᱮᱱᱴᱥ ᱨᱮ ᱞᱟᱹᱭ ᱛᱟᱵᱚᱱ ᱯᱮ᱾ ᱡᱮᱢᱚᱱ ᱤᱧ ᱦᱚᱸ ᱟᱯᱮᱭᱟᱜ ᱵᱟᱰᱟᱭ ᱵᱟᱵᱚᱛ ᱨᱮᱧ ᱵᱟᱰᱟᱭ ᱞᱮᱠᱷᱟᱱ ᱥᱮ ᱟᱯᱮ ᱵᱟᱰᱟᱭ ᱥᱟᱱᱟᱭᱮᱫ ᱯᱮᱭᱟ ᱢᱮᱱᱛᱮᱧ ᱵᱟᱰᱟᱭ ᱞᱮᱠᱷᱟᱱ ᱟᱨᱦᱚᱸ ᱥᱟᱨᱮᱡᱟᱜ ᱵᱤᱥᱚᱭ ᱠᱚ ᱥᱮ ᱟᱵᱚᱣᱟᱜ ᱦᱟᱯᱲᱟᱢ ᱠᱚ ᱠᱷᱚᱱ ᱞᱟᱹᱭ ᱟᱹᱜᱩᱣᱟᱜ ᱵᱤᱥᱚᱭ ᱠᱚ ᱥᱮᱸᱫᱽᱨᱟ ᱧᱟᱢ ᱠᱟᱛᱮᱫ ᱟᱨᱦᱚᱸᱧ ᱞᱟᱹᱭ ᱛᱟᱵᱚᱱᱟ᱾ ᱟᱨ ᱚᱱᱟ ᱞᱮᱠᱟᱛᱮ ᱥᱮᱫᱟᱭ ᱡᱩᱜᱽ ᱨᱮ ᱚᱠᱟ ᱨᱮᱵᱚᱱ ᱛᱟᱦᱮᱸ ᱠᱟᱱᱟ, ᱚᱠᱟ ᱠᱷᱚᱱ ᱵᱚᱱ ᱦᱮᱡ ᱞᱮᱱᱟ, ᱪᱮᱫ ᱞᱮᱠᱟ ᱵᱚᱱ ᱦᱮᱡ ᱞᱮᱱᱟ, ᱥᱮ ᱚᱠᱟ ᱞᱮᱠᱟᱛᱮ ᱟᱵᱚ ᱦᱚᱲ ᱦᱚᱯᱚᱱ ᱵᱚᱱ ᱵᱟᱰᱟᱭᱟ ᱡᱮ ᱢᱟᱱᱣᱟ ᱠᱚᱠᱚ ᱥᱤᱨᱡᱟᱹᱣ ᱟᱠᱟᱱᱟ, ᱚᱱᱟ ᱠᱚ ᱵᱤᱥᱚᱭ ᱨᱮᱧ ᱞᱟᱹᱭ ᱤᱫᱤ ᱛᱟᱵᱚᱱᱟ᱾ ᱚᱱᱟᱛᱮ ᱥᱟᱨᱮᱡᱟᱜ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱟᱨ ᱚᱱᱠᱟᱛᱮ ᱟᱵᱚᱣᱟᱜ ᱦᱚᱲ ᱦᱚᱯᱚᱱᱟᱜ ᱫᱷᱟᱹᱨᱛᱤ ᱥᱤᱨᱡᱚᱱ ᱨᱮᱭᱟᱜ ᱯᱟᱹᱛᱭᱟᱹᱣ ᱵᱟᱵᱚᱫ ᱥᱮ ᱢᱟᱱᱣᱟ ᱡᱟᱱᱟᱢᱮᱱ ᱵᱟᱵᱚᱫ ᱥᱮ ᱚᱠᱟ ᱚᱠᱟᱛᱮ ᱪᱮᱫ ᱞᱮᱠᱟ ᱵᱚᱱ ᱦᱮᱡ ᱮᱱ ᱵᱟᱵᱚᱫ, ᱚᱱᱟ ᱠᱚ ᱵᱤᱥᱚᱭ ᱨᱮᱧ ᱞᱟᱹᱭ ᱛᱟᱵᱚᱱᱟ᱾ ᱡᱩᱫᱤ ᱟᱯᱮ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱥᱮ ᱵᱟᱰᱟᱭ ᱥᱟᱱᱟ ᱯᱮ ᱠᱷᱟᱱ, ᱤᱧ ᱯᱮ ᱞᱟᱹᱭᱟᱹᱧᱟᱹ, ᱟᱨ ᱚᱱᱠᱟᱛᱮ ᱟᱵᱚ ᱦᱚᱲ ᱦᱚᱯᱚᱱ ᱵᱤᱥᱚᱭ ᱨᱮᱧ ᱞᱟᱹᱭ ᱤᱫᱤ ᱛᱟᱵᱚᱱᱟ, ᱥᱟᱶ ᱥᱟᱶᱛᱮ ᱵᱟᱭᱵᱮᱞ ᱨᱮᱱᱟᱜ ᱠᱟᱛᱷᱟ ᱦᱚᱸ᱾ ᱟᱨ ᱡᱩᱫᱤ ᱡᱟᱦᱟᱱᱟᱜ ᱱᱚᱣᱟ ᱨᱮ ᱵᱷᱩᱞᱩᱜ ᱠᱷᱟᱱ ᱫᱚ ᱚᱱᱟ ᱦᱚᱸᱯᱮ ᱞᱟᱹᱭ ᱛᱟᱵᱚᱱᱟ, ᱡᱮᱢᱚᱱ ᱵᱷᱩᱞᱟᱜ ᱫᱚ ᱟᱞᱚᱵᱚᱱ ᱪᱮᱫ ᱥᱮᱵᱚᱱ ᱵᱟᱰᱟᱭ, ᱥᱮ ᱵᱷᱩᱞᱟᱜ ᱦᱚᱨ ᱛᱮᱫᱚ ᱟᱞᱚᱵᱚᱱ ᱪᱟᱞᱟᱜ, ᱡᱮᱢᱚᱱ ᱴᱷᱤᱠ ᱴᱷᱤᱠ ᱦᱚᱨ ᱛᱮᱵᱚᱱ ᱪᱟᱞᱟᱜ᱾ ᱟᱨ ᱚᱱᱟᱛᱮ ᱡᱟᱦᱟᱱᱟᱜ ᱵᱷᱩᱞᱩᱜ ᱠᱷᱟᱱ ᱫᱚ ᱵᱷᱩᱞᱟᱜ ᱫᱚ ᱫᱟᱭᱟ ᱠᱟᱛᱮ ᱤᱠᱟᱹ ᱠᱟᱹᱛᱤᱧ ᱛᱟᱵᱚᱱ ᱯᱮ, ᱟᱨ ᱴᱷᱤᱠᱟᱜ ᱠᱷᱟᱡ ᱫᱚ ᱞᱟᱹᱭᱟᱹᱧ ᱛᱟᱵᱚᱱ ᱯᱮ, ᱡᱮᱢᱚᱱ ᱟᱨᱦᱚᱸ ᱢᱤᱢᱤᱫ ᱦᱚᱲ ᱦᱚᱯᱚᱱᱟᱜ ᱥᱟᱢᱟᱡᱤᱠ ᱵᱟᱵᱚᱫ ᱨᱮᱦᱚᱸᱧ ᱞᱟᱹᱭ ᱫᱟᱲᱮᱭᱟᱯᱮᱭᱟ᱾ ᱟᱫᱚ ᱱᱤᱭᱟᱹ ᱠᱚ ᱞᱟᱹᱭ ᱠᱟᱛᱮ ᱜᱤᱧ ᱢᱩᱪᱟᱹᱫ ᱮᱫ ᱛᱟᱵᱚᱱᱟ᱾ ᱡᱚᱛᱚ ᱠᱚ ᱡᱤᱥᱩ ᱧᱩᱛᱩᱢ ᱛᱮ ᱡᱚᱦᱟᱨ᱾